ᱚᱠᱟᱨᱮ ᱟᱢ ᱫᱚ? ᱟᱢ ᱫᱚ ᱠᱩᱞᱦᱤ ᱥᱮᱫ ᱨᱤᱱᱤᱡ ᱠᱟᱱᱟᱢ ᱥᱮ ᱵᱟᱹᱨᱭᱟᱹᱛ ᱥᱮᱫ ᱨᱤᱱᱤᱡ ᱠᱟᱱᱟᱢ? ᱛᱟᱦᱞᱮ ᱫᱟᱠᱟ ᱡᱚᱢ ᱫᱚ ᱪᱮᱫ ᱮᱢ ᱫᱩᱲᱩᱵ ᱮᱱᱟ ᱚᱸᱰᱮ ᱫᱚ? ᱚᱱᱟ ᱱᱮᱣᱛᱟ ᱟᱠᱟᱫ ᱢᱮᱭᱟ ᱠᱚ? ᱟᱭᱢᱟ ᱠᱚ ᱡᱚᱢ ᱮᱫᱟ᱾ ᱟᱯᱮ ᱞᱮᱠᱟᱱ ᱛᱮ ᱱᱚᱝᱠᱟ ᱥᱚᱢᱟᱡᱽ ᱱᱚᱥᱴᱚᱜ ᱠᱟᱱᱟ᱾ ᱟᱹᱣᱲᱤᱭᱟᱜ ᱫᱚ ᱨᱚᱲ ᱠᱟᱱᱟ ᱪᱮᱫᱟᱜ? ᱦᱮᱸ? ᱮ, ᱵᱟᱵᱟ, ᱛᱚᱞᱮ ᱢᱮ, ᱛᱚᱞᱮ ᱢᱮ᱾ ᱟᱯᱮ ᱞᱮᱠᱟᱱ ᱵᱷᱚᱱᱰᱚ ᱠᱟᱨᱚᱱ ᱛᱮᱜᱮ ᱵᱮᱜᱚᱨ ᱱᱮᱣᱛᱟ ᱛᱮᱠᱚ ᱦᱤᱡᱩᱜᱼᱟ ᱡᱚᱡᱚᱢ, ᱵᱮᱜᱚᱨ ᱱᱮᱣᱛᱟ ᱛᱮᱠᱚ ᱦᱤᱡᱩᱜᱼᱟ ᱡᱚᱡᱚᱢ᱾ ᱱᱚᱣᱟ ᱫᱚ ᱥᱚᱢᱟᱡᱽ ᱠᱟᱱᱟ? ᱦᱮᱸ? ᱴᱷᱤᱠ ᱜᱮᱭᱟ ᱛᱚ, ᱴᱷᱤᱠ ᱜᱮᱭᱟ, ᱴᱷᱤᱠ ᱜᱮᱭᱟ᱾ ᱦᱮᱸ᱾ ᱟᱪᱪᱷᱟ, ᱮᱨᱯᱚᱨᱮ ᱡᱮᱱᱚ ᱱᱚᱝᱠᱟ ᱟᱨᱚ ᱦᱩᱭᱩᱜᱼᱟ, ᱟᱨ ᱱᱚᱝᱠᱟ ᱡᱮᱱᱚ ᱦᱩᱭ ᱞᱮᱱᱠᱷᱟᱱ ᱟᱢ ᱱᱚᱰᱮᱱᱟᱜ ᱵᱷᱚᱡᱽ ᱫᱟᱠᱟ ᱮᱢᱚᱜ ᱞᱟᱜᱟᱣ ᱟᱢᱟ᱾ ᱮᱭ, ᱟᱢ ᱞᱮᱠᱟᱱ ᱪᱟᱹᱰᱩᱣᱟᱹ ᱠᱚᱲᱟ ᱞᱟᱹᱜᱤᱫ ᱢᱟ ᱨᱚᱲ ᱢᱮ ᱱᱚᱰᱮ᱾ ᱦᱮᱸ? ᱨᱚᱲ ᱢᱮ᱾ ᱢᱟᱱᱮ, ᱤᱧ ᱢᱮᱱᱫᱟ ᱪᱮᱫ, ᱢᱟᱱᱮ, ᱤᱧ ᱞᱮᱠᱟ ᱚᱠᱚᱭ ᱠᱚ ᱪᱟᱹᱰᱩᱣᱟᱹ ᱢᱮᱱᱟᱜ ᱯᱮᱭᱟ, ᱱᱚᱝᱠᱟ ᱵᱮᱜᱚᱨ ᱱᱮᱣᱛᱟ ᱛᱮ ᱵᱟᱯᱞᱟ ᱚᱲᱟᱜ ᱯᱮ ᱥᱮᱱᱚᱜ ᱠᱟᱱᱟ, ᱱᱚᱝᱠᱟ ᱟᱞᱚᱯᱮ ᱥᱮᱱ ᱵᱟᱲᱟᱜᱼᱟ ᱟᱨ ᱚᱸᱰᱮ ᱫᱟᱠᱟ ᱡᱚᱢ ᱟᱞᱚᱯᱮ ᱫᱩᱲᱩᱵᱚᱜᱼᱟ᱾ ᱟᱹᱰᱤ ᱟᱸᱴ ᱥᱚᱢᱚᱥᱥᱟ᱾ ᱦᱳᱭ, ᱵᱟᱝᱠᱷᱟᱡ ᱤᱧ ᱞᱮᱠᱟ ᱥᱚᱢᱚᱥᱥᱟ ᱟᱯᱮ ᱦᱚᱸᱠᱚ ᱱᱚᱝᱠᱟ ᱯᱮᱭᱟ ᱠᱚ, ᱵᱩᱡᱷᱟᱹᱣ? ᱢᱟᱯ ᱤᱧ ᱠᱷᱚᱡᱚᱜ ᱠᱟᱱᱟ ᱫᱤᱥᱚᱢ ᱦᱚᱲ ᱴᱷᱮᱱ, ᱟᱨ ᱱᱚᱝᱠᱟ ᱵᱷᱩᱞ ᱵᱟᱝ ᱦᱩᱭᱩᱜᱼᱟ᱾ ᱟᱪᱪᱷᱟ, ᱟᱪᱪᱷᱟ, ᱴᱷᱤᱠ ᱜᱮᱭᱟ, ᱵᱟᱹᱵᱩᱭᱟ, ᱢᱟᱯ ᱮ ᱠᱷᱚᱡᱚᱜ ᱠᱟᱱᱟ, ᱱᱚᱝᱠᱟ ᱟᱨ ᱪᱟᱹᱰᱩᱣᱟᱹ ᱠᱚ ᱡᱮᱱᱚ ᱟᱞᱚ ᱠᱚ ᱫᱩᱲᱩᱵᱟ᱾ ᱵᱟᱝ, ᱛᱚᱞᱮ ᱦᱩᱭᱩᱜᱼᱟ᱾ ᱫᱟᱭᱤᱛᱛᱚ ᱵᱟᱛᱟᱣ ᱮᱞᱟᱠᱟ ᱨᱮ ᱡᱟ ᱦᱩᱭᱩᱜ, ᱴᱷᱤᱠ ᱜᱮᱭᱟ? ᱟᱪᱪᱷᱟ, ᱮᱭ, ᱛᱤᱦᱤᱧ, ᱟᱵᱮ, ᱛᱤᱦᱤᱧ ᱱᱚᱣᱟ ᱵᱟᱯᱞᱟ ᱨᱮᱭᱟᱜ ᱚᱨᱫᱷᱮᱠ ᱠᱷᱚᱨᱚᱪ ᱛᱤᱦᱤᱧ ᱱᱚᱰᱮ ᱮᱢ ᱦᱚᱴᱚ ᱠᱟᱜ ᱞᱟᱜᱟᱣ ᱟᱢᱟ᱾ ᱵᱟᱝ, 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 ᱮᱢ ᱞᱟᱜᱟᱜᱼᱟ, ᱮᱢ ᱞᱟᱜᱟᱜᱼᱟ᱾ ᱮᱢ ᱞᱟᱜᱟᱜᱼᱟ, ᱟᱨ ᱱᱚᱝᱠᱟ ᱨᱮ ᱫᱟᱠᱟ ᱡᱚᱢ᱾ ᱵᱟᱵᱟ, ᱤᱧ ᱢᱟᱯ ᱤᱧ ᱠᱷᱚᱡᱚᱜ ᱠᱟᱱᱟ, ᱱᱚᱝᱠᱟ ᱵᱷᱩᱞ ᱟᱨ ᱠᱳᱱᱳ ᱫᱤᱱ ᱦᱚᱸ ᱵᱟᱹᱧ ᱠᱟᱹᱢᱤᱭᱟ, ᱠᱳᱱᱳ ᱫᱤᱱ ᱦᱚᱸ ᱵᱟᱹᱧ ᱠᱟᱹᱢᱤᱭᱟ᱾ ᱮᱭ, ᱮᱭ, ᱴᱷᱮᱸᱜᱟ ᱟᱹᱜᱩᱭ ᱯᱮ᱾ ᱮᱭ, ᱮᱭ, ᱴᱷᱮᱸᱜᱟ ᱟᱹᱜᱩᱭ ᱯᱮ᱾ ᱵᱷᱩᱞ ᱟᱨ ᱵᱟᱝ ᱟᱫᱚ ᱡᱟ ᱵᱷᱩᱞᱮ ᱥᱤᱠᱟᱨ, ᱵᱷᱩᱞᱮ ᱥᱤᱠᱟᱨ᱾ ᱦᱮᱸ? ᱵᱷᱩᱞᱮ ᱥᱤᱠᱟᱨ ᱱᱟ᱾ ᱟᱨᱮ, ᱱᱚᱣᱟ ᱵᱟᱯᱞᱟ ᱨᱮᱭᱟᱜ ᱚᱨᱫᱷᱮᱠ ᱠᱷᱚᱨᱚᱪ ᱮ ᱮᱢᱚᱜᱼᱟ᱾ ᱵᱟᱝ, ᱤᱧ ᱢᱮᱱᱫᱟ ᱡᱮ ᱢᱟᱱᱮ ᱱᱚᱣᱟ ᱵᱟᱯᱞᱟ ᱨᱮᱭᱟᱜ ᱚᱨᱫᱷᱮᱠ ᱠᱷᱚᱨᱚᱪ ᱮ ᱮᱢᱚᱜᱼᱟ᱾ ᱨᱚᱲ ᱦᱚᱪᱚᱭ ᱯᱮ, ᱨᱚᱲ ᱦᱚᱪᱚᱭ ᱯᱮ, ᱪᱮᱫ ᱮ ᱢᱮᱱᱫᱟ? ᱤᱧ ᱱᱚᱣᱟᱧ ᱢᱮᱱᱫᱟ, ᱤᱧ ᱥᱤᱠᱟᱨᱚᱜ ᱠᱟᱱᱟ, ᱵᱷᱩᱞ ᱠᱤᱫᱟᱹᱧ, ᱵᱩᱡᱷᱟᱹᱣ? ᱢᱟᱱᱮ ᱮᱭ, ᱱᱚᱝᱠᱟ ᱱᱚᱝᱠᱟ, ᱮᱭ ᱪᱟᱹᱰᱩᱣᱟᱹ, ᱮᱭ, ᱮᱭ ᱪᱟᱹᱰᱩᱣᱟᱹ, ᱟᱢ ᱱᱚᱝᱠᱟᱱ ᱛᱤᱱᱟᱹᱜ ᱵᱟᱯᱞᱟᱢ ᱡᱚᱢ ᱠᱟᱫᱟ? ᱛᱤᱱᱟᱹᱜ ᱫᱤᱱ ᱠᱷᱚᱱ ᱫᱟᱬᱟᱱᱟ ᱱᱚᱣᱟ ᱞᱟᱹᱭ ᱢᱮ? ᱟᱭᱢᱟ ᱜᱤᱧ ᱵᱟᱫᱢᱟᱥ ᱡᱚᱢ ᱠᱟᱫᱟ᱾ ᱠᱟᱱᱟᱭᱮᱢ, ᱢᱟ ᱪᱟᱹᱰᱩᱣᱟᱹ ᱠᱟᱱᱟᱭᱮᱢ᱾ ᱢᱟᱱᱮ ᱮᱭ, ᱛᱤᱱᱟᱹᱜ ᱵᱟᱯᱞᱟ ᱱᱚᱝᱠᱟᱢ ᱡᱚᱢ ᱠᱟᱜᱼᱟ ᱟᱢ ᱭᱟ? ᱵᱮᱜᱚᱨ ᱞᱟᱹᱭ ᱛᱮ᱾ ᱢᱟ ᱴᱷᱤᱠ ᱜᱮᱭᱟ, ᱟᱨ ᱱᱚᱝᱠᱟ ᱵᱟᱹᱧ ᱵᱷᱩᱞᱟ᱾ ᱮ, ᱛᱷᱟᱯᱟ ᱤᱧ᱾ ᱮᱭ, ᱤᱧ ᱢᱮᱱᱫᱟ, ᱟᱨ ᱵᱟᱹᱧ ᱵᱷᱩᱞᱟ᱾ ᱴᱷᱤᱠ ᱜᱮᱭᱟ, ᱟᱨ ᱵᱟᱹᱧ ᱵᱷᱩᱞᱟ᱾ ᱮ, ᱟᱪᱪᱷᱟ, ᱮᱭ, ᱮᱭ, ᱛᱷᱟᱯᱟ ᱤᱧ᱾ ᱟᱪᱪᱷᱟ, ᱡᱟ, ᱟᱪᱪᱷᱟ, ᱡᱟ, ᱡᱟ᱾ ᱮᱭ, ᱟᱵᱟ, ᱟᱵᱟ, ᱞᱟᱹᱭ ᱫᱟᱢ, ᱦᱮᱸ᱾ ᱟᱪᱪᱷᱟ, ᱟᱲᱟᱜ ᱜᱮ, ᱟᱲᱟᱜ ᱜᱮ᱾ ᱡᱟᱠ, ᱡᱟ ᱦᱚᱣᱟᱨ ᱦᱩᱭᱱᱟ, ᱥᱤᱠᱟᱹᱨ ᱱᱟ ᱛᱚ, ᱵᱩᱡᱷᱟᱹᱣ? ᱦᱮᱸ, ᱦᱮᱸ, ᱦᱮᱸ᱾ ᱟᱫᱚ ᱡᱟᱠ, ᱩᱱᱤ ᱦᱚᱸ ᱥᱤᱠᱟᱹᱨ ᱠᱟᱱᱟᱭ, ᱵᱟᱹᱲᱤᱡ ᱠᱮᱫᱟᱭ᱾ ᱟᱨ ᱛᱮᱦᱮᱧ ᱠᱷᱚᱱ ᱫᱚ ᱟᱨ ᱱᱚᱝᱠᱟ ᱫᱚ ᱟᱨ ᱵᱟᱭ ᱪᱟᱞᱟᱜᱼᱟ, ᱚᱱᱟ ᱢᱟ ᱢᱮᱱᱚᱜ ᱠᱟᱱ ᱜᱮ᱾ ᱟᱫᱚ ᱡᱟᱠ, ᱛᱮᱦᱮᱧ ᱠᱷᱚᱱ ᱫᱚ ᱤᱱᱠᱟᱹ ᱫᱚ ᱟᱨ ᱵᱟᱝ, ᱵᱟᱝ, ᱟᱢ ᱥᱤᱠᱟᱹᱨᱚᱜ ᱠᱟᱱᱟ ᱛᱚ? ᱵᱟᱝ, ᱤᱧ ᱥᱤᱠᱟᱹᱨᱚᱜ ᱠᱟᱱᱟ, ᱤᱧ ᱟᱨ ᱱᱚᱝᱠᱟ ᱟᱨ ᱵᱟᱹᱧ, ᱟᱨ ᱱᱚᱰᱮ ᱡᱮᱞᱟ ᱠᱚ ᱡᱟᱣᱨᱟ ᱟᱠᱟᱱ, ᱦᱮᱸ, ᱦᱮᱸ᱾ ᱤᱧ ᱱᱚᱜᱼᱚᱭ ᱟᱯᱮ ᱯᱮ ᱵᱷᱤᱰᱤᱭᱳ ᱫᱤᱧ, ᱤᱧ ᱢᱮᱱᱫᱟ ᱡᱮ ᱫᱤᱥᱚᱢ ᱨᱮᱱ ᱦᱚᱲ ᱚᱠᱚᱭ ᱠᱚᱯᱮ ᱧᱮᱞᱟ, ᱫᱚᱝ ᱥᱚᱜᱚᱭ ᱥᱮᱱ ᱠᱟᱛᱮ ᱱᱚᱝᱠᱟ, ᱱᱚᱝᱠᱟ, ᱦᱮᱸ᱾ ᱟᱸᱡᱚᱢ᱾ ᱨᱚᱲ ᱦᱚᱪᱚᱭ ᱯᱮ, ᱨᱚᱲ ᱦᱚᱪᱚᱭ ᱯᱮ, ᱨᱚᱲ ᱦᱚᱪᱚᱭ ᱯᱮ᱾ ᱤᱧ ᱢᱮᱱᱫᱟ ᱱᱚᱜᱼᱚᱭ ᱡᱮᱢᱚᱱ ᱱᱤᱛ ᱤᱧ ᱵᱷᱩᱞ ᱠᱮᱫᱟ, ᱤᱧ ᱵᱷᱩᱞ ᱤᱧ ᱥᱤᱠᱟᱨᱚᱜ ᱠᱟᱱᱟ, ᱱᱚᱝᱠᱟᱱᱟᱜ ᱵᱷᱩᱞ ᱟᱨ ᱛᱤᱥ ᱦᱚᱸ ᱵᱟᱹᱧ ᱵᱷᱩᱞᱟ, ᱟᱨ ᱵᱟᱹᱧ ᱵᱷᱩᱞᱟ᱾ ᱟᱨ ᱱᱩᱠᱩ ᱚᱠᱚᱭ ᱠᱚ ᱱᱤᱭᱟᱹ ᱵᱷᱤᱰᱤᱭᱳ ᱠᱚ ᱧᱮᱞ, ᱵᱟᱝ, ᱴᱷᱤᱠ ᱜᱮᱭᱟ᱾ ᱱᱩᱠᱩ ᱚᱠᱚᱭ ᱫᱤᱥᱚᱢ ᱦᱚᱲ ᱱᱤᱭᱟᱹ ᱵᱷᱤᱰᱤᱭᱳ ᱠᱚ ᱧᱮᱞ, ᱱᱩᱠᱩ ᱡᱟᱛᱮ ᱟᱨ ᱱᱚᱝᱠᱟ ᱡᱟᱦᱟᱸ ᱛᱤᱥ ᱡᱟᱦᱟᱸ ᱡᱟᱭᱜᱟ ᱨᱮ ᱡᱟᱛᱮ ᱵᱟᱠᱚ ᱠᱚᱨᱟᱣ, ᱡᱚᱛᱚ ᱫᱤᱥᱚᱢ ᱦᱚᱲ ᱴᱷᱮᱱ ᱱᱤᱭᱟᱹ ᱱᱮᱦᱚᱨ ᱛᱟᱦᱮᱸᱭᱮᱱᱟ, ᱱᱚᱝᱠᱟ ᱵᱮᱜᱚᱨ ᱱᱮᱣᱛᱟ ᱛᱮ ᱫᱚᱝ ᱥᱚᱜᱚᱭ ᱫᱟᱬᱟᱱ ᱡᱟᱹᱥᱛᱤ ᱟᱨ ᱱᱚᱜᱼᱚᱭ ᱫᱟᱠᱟ ᱡᱚᱢ ᱫᱩᱲᱩᱵ, ᱱᱤᱭᱟᱹ ᱠᱚ ᱡᱟᱛᱮ ᱟᱨ ᱵᱟᱝ ᱦᱩᱭᱩᱜ᱾ ᱴᱷᱤᱠ ᱜᱮᱭᱟ, ᱢᱟᱯ ᱤᱧ ᱠᱷᱚᱡᱚᱜ ᱠᱟᱱᱟ ᱫᱤᱥᱚᱢ ᱦᱚᱲ ᱴᱷᱮᱱ᱾ ᱟᱪᱪᱷᱟ, ᱢᱩᱨᱩᱵᱵᱤ ᱱᱚᱣᱟ ᱜᱮ ᱟᱢᱟᱜ ᱠᱚᱨᱛᱚᱵᱵᱚ ᱱᱚᱣᱟ ᱜᱮ ᱛᱚ᱾ ᱦᱮᱸ, ᱟᱫᱚ ᱡᱮᱦᱮᱛᱩ ᱢᱩᱨᱩᱵᱵᱤ ᱠᱟᱱᱟ, ᱩᱱᱤ ᱢᱩᱨᱩᱵᱵᱤ ᱠᱟᱱᱟ᱾ ᱱᱚᱝᱠᱟ ᱜᱮ ᱡᱮᱱᱚ ᱡᱟᱛᱮ ᱤᱠᱟᱹᱭ ᱠᱷᱚᱡᱚᱜ ᱠᱟᱱᱟ, ᱟᱫᱚ ᱚᱱᱠᱟ ᱜᱮ ᱡᱮᱱᱚ ᱟᱨᱦᱚᱸ ᱟᱞᱚ ᱠᱚ ᱠᱟᱹᱢᱤ ᱢᱟ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱢᱟᱱᱮ ᱢᱟᱡᱽ ᱪᱟᱵᱟᱭᱮᱱᱟ᱾